ᱥᱟᱱᱟᱢ ᱫᱤᱥᱚᱢ ᱯᱮᱲᱟ ᱠᱚ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ, ᱨᱟᱥ ᱜᱳᱵᱤᱱᱫᱚᱯᱩᱨ ᱟᱹᱛᱩ, ᱱᱚᱲᱜᱚᱸᱡᱟ ᱯᱚᱧᱪᱟᱭᱮᱛ ᱨᱮ ᱠᱟᱠᱟᱵᱚᱱᱫᱷᱚ ᱥᱠᱩᱞ ᱨᱮ ᱡᱟᱦᱟᱸᱭ ᱚᱞᱚᱜ ᱠᱟᱱ ᱛᱟᱦᱮᱸᱫ ᱨᱩᱯᱟᱹᱞᱤ ᱵᱮᱥᱨᱟ, ᱩᱱᱤ ᱪᱟᱞᱟᱣᱮᱱ 12 ᱛᱟᱹᱨᱤᱠᱷ ᱦᱤᱞᱳᱜ ᱮ ᱵᱚᱸᱜᱟ ᱛᱟᱞᱟᱭᱮᱱᱟ᱾ ᱛᱚ ᱫᱩᱠ ᱨᱮᱭᱟᱜ ᱠᱟᱛᱷᱟ, 140 ᱡᱚᱱ ᱜᱤᱫᱽᱨᱟᱹ ᱠᱚ ᱨᱩᱣᱟᱹ ᱞᱮᱱ ᱛᱟᱦᱮᱸᱫ, ᱢᱮᱱᱠᱷᱟᱱ ᱩᱱᱤ ᱨᱩᱯᱟᱹᱞᱤ ᱵᱮᱥᱨᱟ ᱫᱚ ᱵᱚᱸᱜᱟ ᱛᱟᱞᱟᱭᱮᱱᱟ᱾ ᱛᱚ ᱚᱱᱟ ᱯᱨᱚᱛᱤᱵᱟᱫ ᱨᱮ ᱥᱟᱱᱟᱢ ᱞᱮᱠᱟᱱ ᱥᱚᱝᱜᱚᱴᱷᱚᱱ, ᱥᱟᱱᱟᱢ ᱞᱮᱠᱟᱱ ᱢᱟᱹᱡᱷᱤ ᱯᱟᱨᱜᱟᱱᱟ, ᱡᱚᱜᱚ ᱜᱚᱰᱮᱛ ᱜᱚᱢᱠᱮ, ᱟᱹᱛᱩ ᱨᱤᱱ ᱡᱟᱦᱟᱸ ᱜᱮ ᱜᱟᱹᱠᱷᱩᱲᱤᱭᱟᱹ ᱜᱚᱢᱠᱮ, ᱥᱤᱠᱤᱛ ᱦᱟᱛᱟᱝ ᱞᱟᱥᱮᱨ ᱦᱟᱛᱟᱝ, ᱡᱚᱛᱚ ᱠᱚᱜᱮᱧ ᱱᱮᱦᱚᱨ ᱯᱮᱭᱟ, ᱜᱟᱯᱟ 18/4/2024 ᱟᱯᱮ ᱛᱟᱵᱚᱱ ᱢᱚᱭᱩᱨᱵᱷᱚᱸᱡᱽ ᱡᱚᱛᱚ ᱠᱚᱛᱮ ᱵᱚᱱ ᱵᱚᱱᱫᱟ ᱢᱮᱱᱛᱮ ᱟᱨ ᱵᱚᱱ ᱥᱚᱨᱠᱟᱨ ᱵᱚᱱ ᱪᱤᱨᱜᱟᱹᱞ ᱦᱚᱪᱚᱭᱮᱭᱟ᱾ 18/4/2024 ᱥᱮᱛᱟᱜ ᱠᱷᱚᱱ ᱟᱹᱭᱩᱵ ᱫᱷᱟᱹᱵᱤᱡ ᱢᱚᱭᱩᱨᱵᱷᱚᱸᱡᱽ ᱵᱚᱱᱫ ᱢᱮᱱᱛᱮ ᱜᱤᱨᱟᱹ ᱟᱠᱟᱱᱟ ᱜᱚᱴᱟ᱾ ᱡᱚᱛᱚ ᱠᱚᱧ ᱱᱮᱦᱚᱨ ᱯᱮᱭᱟ, ᱱᱚᱣᱟ ᱵᱚᱱᱫ ᱡᱮᱱ ᱛᱚᱵᱚ ᱥᱚᱯᱷᱚᱞᱟ᱾ ᱟᱯᱟᱱ ᱟᱹᱯᱤᱱ ᱴᱚᱴᱷᱟ ᱨᱮ, ᱟᱯᱟᱱ ᱟᱹᱯᱤᱱ ᱵᱞᱚᱠ ᱨᱮ, ᱟᱯᱟᱱ ᱟᱹᱯᱤᱱ ᱵᱚᱥ ᱪᱚᱠᱚ ᱨᱮ ᱡᱚᱛᱚ ᱠᱚ ᱞᱟᱹᱭ ᱟᱠᱚ ᱯᱮ ᱠᱟᱛᱷᱟᱱ ᱢᱚᱭᱩᱨᱵᱷᱚᱸᱡᱽ ᱵᱚᱱᱫ ᱜᱮᱭᱟ ᱢᱮᱱᱛᱮ᱾ ᱥᱟᱱᱟᱢ ᱫᱤᱥᱚᱢ ᱯᱮᱲᱟ ᱠᱚᱧ ᱱᱮᱦᱚᱨᱮᱫ ᱯᱮᱭᱟ, ᱱᱚᱣᱟ ᱱᱮᱣᱛᱟ ᱜᱤᱨᱟᱹ ᱥᱟᱠᱟᱢ ᱛᱮᱜᱮ ᱡᱚᱛᱚ ᱦᱚᱲ ᱞᱮ ᱵᱟᱲᱟᱭ ᱦᱚᱪᱚᱭᱮᱫ ᱯᱮᱭᱟ᱾ ᱢᱟ ᱛᱚᱵᱮ ᱡᱚᱦᱟᱨ᱾ ᱟᱹᱞᱤᱧ ᱦᱩᱭᱩᱜ ᱠᱟᱱᱟ, ᱧᱩᱛᱩᱢ ᱛᱟᱹᱞᱤᱧ ᱨᱚᱢᱮᱥ ᱦᱟᱸᱥᱫᱟ, ᱟᱹᱛᱩ ᱛᱟᱹᱞᱤᱧ ᱯᱩᱥᱤᱜᱟᱹᱲᱤᱭᱟᱹ᱾ ᱟᱹᱞᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱢᱩᱞᱩᱠ ᱯᱟᱨᱜᱟᱱᱟ᱾ ᱛᱚ ᱛᱮᱦᱮᱧ ᱱᱚᱣᱟ ᱠᱟᱛᱷᱟ, ᱱᱚᱣᱟ ᱵᱮᱣᱨᱟ ᱟᱯᱮ ᱠᱚᱴᱷᱮᱱ ᱞᱤᱧ ᱞᱟᱹᱭ ᱥᱚᱫᱚᱨᱮᱜᱼᱟ ᱡᱮ ᱯᱚᱞᱚᱢᱮᱱ 12 ᱛᱟᱹᱨᱤᱠᱷ ᱨᱟᱥᱜᱳᱵᱤᱱᱫᱚᱯᱩᱨ ᱵᱞᱚᱠ ᱨᱮ ᱠᱟᱠᱚ ᱟᱥᱨᱚᱢ ᱥᱠᱩᱞ ᱨᱮ ᱟᱵᱚᱨᱤᱱ ᱥᱟᱱᱛᱟᱲ ᱜᱤᱫᱽᱨᱟᱹ ᱠᱚ 140 ᱡᱚᱱ ᱠᱚ ᱡᱷᱟᱲᱟ ᱢᱟᱹᱫᱤ ᱨᱮᱠᱚ ᱟᱠᱨᱟᱱᱛᱚᱭᱮᱱᱟ᱾ ᱛᱚᱵᱮ ᱚᱱᱟ ᱵᱷᱤᱛᱤᱨ ᱨᱮᱱ ᱢᱤᱫᱴᱟᱝ ᱠᱩᱲᱤ ᱜᱤᱫᱽᱨᱟᱹ ᱫᱚ ᱩᱱᱤ ᱫᱚ ᱵᱚᱸᱜᱟ ᱛᱟᱞᱟ ᱟᱠᱟᱱᱟ᱾ ᱛᱚᱵᱮ ᱚᱱᱟ ᱠᱷᱟᱹᱛᱤᱨ ᱜᱮ ᱜᱟᱯᱟ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱚᱱᱟ ᱥᱟᱶᱛᱮ ᱫᱚᱲᱚ ᱵᱚᱲᱚ ᱱᱤᱨᱵᱤᱥᱮᱥ ᱨᱮ ᱡᱚᱛᱚ ᱠᱚ ᱤᱫᱤ ᱠᱟᱛᱮ ᱜᱟᱯᱟ ᱢᱚᱭᱩᱨᱵᱷᱚᱸᱡᱽ ᱵᱚᱱᱫ ᱰᱟᱠᱨᱟ ᱮᱢ ᱟᱠᱟᱱᱟ᱾ ᱚᱱᱟᱛᱮ ᱟᱹᱞᱤᱧ ᱢᱚᱦᱚᱞ ᱯᱟᱦᱴᱟ ᱠᱷᱚᱱ ᱟᱹᱵᱤᱱ ᱰᱮᱴ ᱞᱟᱹᱭ ᱧᱚᱜ ᱵᱤᱱ᱾ 18, ᱜᱟᱯᱟ 18 ᱛᱟᱹᱨᱤᱠᱷ ᱥᱚᱱᱤᱵᱟᱨ᱾ ᱛᱤᱱᱟᱹᱜ ᱠᱷᱚᱱ ᱛᱤᱱᱟᱹᱜ ᱵᱚᱱᱫᱚ? 6ᱴᱟ ᱠᱷᱚᱱ 6ᱴᱟ᱾ ᱛᱮᱬᱩ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ, ᱡᱮᱨᱚᱠᱚᱢ ᱡᱟᱥᱴᱤᱥ ᱱᱮᱭᱟᱭ ᱧᱟᱢ ᱢᱟ ᱩᱱᱤ ᱠᱩᱲᱤ ᱜᱤᱫᱽᱨᱟᱹ᱾ ᱟᱯᱟᱱ ᱟᱹᱯᱤᱱ ᱴᱚᱴᱷᱟ ᱨᱮ, ᱵᱞᱚᱠ ᱨᱮᱠᱚ ᱟᱯᱟᱱ ᱟᱹᱯᱤᱱ ᱴᱚᱴᱷᱟ ᱨᱮ ᱢᱟᱹᱡᱷᱤ ᱠᱚ, ᱯᱟᱨᱜᱟᱱᱟ ᱠᱚ ᱡᱚᱛᱚ ᱚᱰᱚᱠ ᱠᱟᱛᱮ ᱟᱯᱟᱱ ᱟᱹᱯᱤᱱ ᱵᱞᱚᱠ ᱨᱮ ᱵᱚᱱᱫ ᱨᱮᱭᱟᱜ ᱵᱚᱱ ᱠᱩᱨᱩᱢᱩᱴᱩᱭ ᱢᱟ᱾ ᱟᱨ ᱱᱤᱛᱚᱜ ᱵᱟᱵᱚᱱ ᱡᱩᱢᱤᱫ ᱞᱮᱱᱠᱷᱟᱱ ᱫᱚ ᱟᱵᱚᱣᱟᱜ ᱫᱟᱹᱵᱤ ᱵᱟᱵᱚᱱ ᱦᱟᱥᱚᱞ ᱫᱟᱲᱮᱭᱟᱜᱼᱟ᱾ ᱚᱱᱟᱛᱮ ᱟᱯᱮ ᱠᱚᱴᱷᱮᱱ ᱟᱹᱰᱤ ᱟᱹᱰᱤ ᱱᱮᱦᱚᱨ, ᱜᱟᱯᱟ ᱫᱚ ᱱᱤᱦᱟᱹᱛᱤ ᱢᱟᱹᱡᱷᱤ ᱠᱚ ᱟᱨ ᱯᱟᱨᱜᱟᱱᱟ ᱠᱚ ᱟᱨ ᱢᱟᱹᱡᱷᱤ ᱦᱚᱯᱚᱱ ᱠᱚ ᱡᱚᱛᱚ ᱠᱚᱴᱷᱮᱱ ᱱᱮᱦᱚᱨ ᱛᱟᱦᱮᱱᱟ, ᱜᱟᱯᱟ ᱡᱮᱨᱚᱠᱚᱢ ᱚᱱᱟ ᱟᱥᱨᱚᱢ ᱨᱮ ᱩᱱᱠᱤᱱ ᱠᱩᱲᱤ ᱜᱤᱫᱽᱨᱟᱹ ᱠᱤᱱ ᱵᱚᱸᱜᱟ ᱟᱠᱟᱱ ᱫᱚ, ᱩᱱᱠᱤᱱᱟᱜ ᱱᱮᱭᱟᱭ ᱵᱟᱵᱚᱫ ᱛᱮ ᱜᱟᱯᱟ ᱱᱤᱦᱟᱹᱛ ᱵᱚᱱ ᱵᱚᱱᱫᱽ ᱵᱚᱱ ᱥᱚᱯᱷᱚᱞᱟ ᱢᱮᱱᱛᱮ ᱟᱹᱞᱤᱧ ᱟᱯᱮ ᱯᱟᱦᱴᱟ ᱠᱷᱚᱱ ᱟᱹᱰᱤ ᱟᱹᱰᱤ ᱠᱟᱛᱷᱟ ᱞᱤᱧ ᱮᱢ ᱫᱚᱦᱚ ᱠᱮᱫᱼᱟ᱾ ᱧᱩᱛᱩᱢ ᱫᱚ ᱦᱩᱭᱩᱜ ᱠᱟᱱᱟ ᱥᱨᱤᱱᱟᱛᱷ ᱥᱚᱨᱮᱱ᱾ ᱟᱹᱞᱤᱧ ᱫᱚ ᱢᱟᱨᱮ ᱮᱢᱮᱞᱮ ᱩᱫᱽᱲᱟ ᱱᱤᱨᱵᱟᱪᱚᱱ ᱢᱚᱱᱰᱚᱞᱤ᱾ ᱜᱟᱯᱟ ᱠᱟᱹᱢᱤ ᱦᱚᱨᱟ᱾ ᱟᱪᱪᱷᱟ, ᱮᱢᱛᱤ ᱠᱟᱛᱷᱟ ᱱᱚᱰᱮ ᱟᱯᱮ ᱠᱚ ᱥᱟᱢᱱᱟ ᱨᱮ ᱤᱧ ᱞᱟᱹᱭ ᱞᱟᱹᱜᱤᱫ ᱛᱤᱧ ᱪᱟᱦᱟᱣᱮᱫᱼᱟ᱾ ᱱᱤᱭᱟᱹ ᱪᱟᱸᱫᱚ 12 ᱛᱟᱹᱨᱤᱠᱷ, 12/4/2026 ᱢᱚᱥᱤᱦᱟ ᱨᱮ ᱟᱵᱚ ᱢᱚᱭᱩᱨᱵᱷᱚᱸᱡᱽ ᱡᱮᱞᱟ ᱨᱟᱥᱜᱳᱵᱤᱱᱫᱯᱩᱨ ᱵᱞᱚᱠ ᱨᱮ ᱠᱟᱠᱚᱵᱚᱱᱫ ᱢᱮᱱᱛᱮ ᱢᱤᱫᱴᱟᱝ ᱟᱥᱨᱚᱢ ᱥᱠᱩᱞ ᱢᱮᱱᱟᱜᱼᱟ, ᱠᱚᱱᱭᱟ ᱟᱥᱨᱚᱢ᱾ ᱚᱱᱟ ᱟᱥᱨᱚᱢ ᱥᱠᱩᱞ ᱨᱮ 140-50 ᱜᱤᱫᱽᱨᱟᱹ ᱠᱚ ᱚᱞᱚᱜ ᱠᱟᱱᱟ᱾ ᱛᱚ 12 ᱛᱟᱹᱨᱤᱠᱷ ᱦᱤᱞᱳᱜ ᱢᱟᱥᱴᱚᱨ ᱠᱚ, ᱢᱟᱥᱴᱚᱨᱟᱱᱤ ᱠᱚ, ᱩᱱᱠᱩ ᱠᱚ ᱮᱢᱟᱫ ᱠᱚᱣᱟ ᱯᱚᱠᱷᱟᱲ ᱟᱨ ᱟᱲᱟᱜ, ᱵᱟᱥᱠᱮ ᱫᱟᱠᱟ ᱟᱨ ᱟᱲᱟᱜ᱾ ᱚᱱᱟ ᱡᱚᱢ ᱛᱮ ᱡᱷᱚᱛᱚ ᱜᱤᱫᱽᱨᱟᱹ ᱠᱚ ᱵᱤᱥᱟᱠᱛᱚᱭᱮᱱᱟ᱾ ᱚᱱᱟ ᱠᱷᱟᱫᱽᱭᱚ ᱵᱤᱥᱟᱠᱛᱚ ᱯᱚᱨᱮ ᱡᱷᱚᱛᱚ ᱮᱠᱵᱟᱨ ᱡᱷᱟᱲᱟ ᱪᱤᱰᱤᱨ ᱛᱮᱠᱚ ᱱᱟᱱᱟ ᱛᱷᱟᱱ ᱪᱟᱵᱟᱭᱮᱱᱟ᱾ ᱵᱟᱹᱨᱯᱟᱫᱟ ᱰᱟᱠᱛᱚᱨ ᱠᱷᱟᱱᱟ ᱨᱮ ᱟᱨ ᱨᱟᱥᱜᱳᱵᱤᱱᱫᱯᱩᱨ ᱰᱟᱠᱛᱚᱨ ᱠᱷᱟᱱᱟ ᱨᱮ, ᱵᱚᱦᱩ ᱰᱟᱠᱛᱚᱨ ᱠᱷᱟᱱᱟ ᱨᱮ ᱦᱟᱱᱛᱮ ᱱᱟᱛᱮ ᱠᱚ ᱮᱰᱢᱤᱥᱚᱱ ᱠᱮᱫ ᱠᱚᱣᱟ᱾ ᱚᱱᱟ ᱵᱷᱤᱛᱤᱨ ᱨᱮ ᱢᱤᱫᱴᱟᱝ ᱟᱵᱚ ᱯᱚᱧᱪᱚᱢ ᱥᱨᱮᱬᱤ ᱚᱞᱚᱜ ᱠᱩᱲᱤ ᱜᱤᱫᱽᱨᱟᱹ ᱨᱩᱯᱟᱞᱤ ᱵᱮᱥᱨᱟ, ᱩᱱᱤ ᱫᱚ ᱵᱚᱸᱜᱟ ᱛᱟᱞᱟᱭᱮᱱᱟ᱾ ᱢᱟᱱᱮ ᱯᱚᱧᱪᱚᱢ ᱥᱨᱮᱬᱤ ᱚᱞᱚᱜ ᱠᱟᱱᱟᱭ᱾ ᱟᱹᱵᱤᱱ ᱚᱸᱰᱮ ᱠᱷᱚᱱ ᱵᱩᱡᱷᱟᱹᱣ ᱵᱤᱱ ᱟᱡᱟᱜ ᱵᱷᱚᱵᱤᱥᱥᱚᱛ ᱛᱤᱱᱟᱹᱝ ᱡᱷᱟᱹᱞ ᱞᱚᱢᱵᱟ ᱢᱮᱱᱟᱜᱼᱟ᱾ ᱯᱚᱧᱪᱚᱢ ᱥᱨᱮᱬᱤ ᱨᱮ ᱟᱡᱟᱜ ᱡᱤᱵᱚᱱ ᱪᱟᱞᱟᱣᱮᱱᱟ᱾ ᱟᱨᱦᱚᱸ ᱚᱱᱮᱠ ᱜᱤᱫᱽᱨᱟᱹ ᱠᱚᱴᱚᱠ ᱠᱚ ᱤᱫᱤᱭᱟᱠᱟᱫ ᱠᱚᱣᱟ᱾ ᱟᱨᱦᱚᱸ ᱨᱟᱥᱜᱳᱵᱤᱱᱫᱯᱩᱨ ᱟᱨ ᱵᱟᱨᱤᱯᱟᱫᱟ ᱨᱮ ᱛᱮᱦᱮᱧ ᱫᱷᱟᱹᱵᱤᱡ ᱛᱮ ᱢᱟᱱᱮ ᱟᱹᱰᱤ ᱩᱛᱟᱹᱨ ᱜᱤᱫᱽᱨᱟᱹ ᱱᱚᱣᱟ ᱡᱷᱟᱲᱟ ᱟᱨ ᱵᱟᱱᱛᱤ ᱨᱳᱜᱚ ᱨᱮᱠᱚ ᱟᱠᱨᱚᱢᱚᱱ ᱟᱠᱟᱱᱟ᱾ ᱚᱱᱟ ᱠᱷᱟᱹᱛᱤᱨ ᱛᱮ ᱛᱮᱦᱮᱧ ᱟᱵᱚ ᱵᱤᱡᱩ ᱡᱚᱱᱚᱛᱟ ᱫᱚᱞ ᱯᱟᱦᱴᱟ ᱠᱷᱚᱱ ᱵᱤᱨᱳᱫᱷ ᱫᱚᱞ ᱱᱮᱛᱟ ᱱᱚᱵᱤᱱ ᱯᱚᱴᱱᱟᱭᱮᱠ ᱮ ᱱᱤᱨᱫᱮᱥ ᱠᱮᱜᱼᱟ ᱡᱮ ᱢᱚᱭᱩᱨᱵᱷᱚᱸᱡᱽ ᱡᱤᱞᱟᱹ ᱨᱮ ᱥᱚᱨᱠᱟᱨ ᱟᱨ ᱯᱨᱚᱥᱟᱥᱚᱱ ᱱᱩᱠᱩ ᱡᱮ ᱚᱯᱟᱨᱚᱜᱚᱛᱟ ᱟᱨ ᱢᱟᱥᱴᱚᱨ ᱠᱚᱣᱟᱜ ᱡᱮ ᱫᱟᱭᱤᱛᱛᱚ ᱵᱟᱹᱱᱩᱜ ᱟᱹᱱᱤᱡ, ᱫᱟᱭᱤᱛᱛᱚᱦᱤᱱᱚᱛᱟ ᱠᱷᱟᱹᱛᱤᱨ ᱢᱚᱭᱩᱨᱵᱷᱚᱸᱡᱽ ᱡᱤᱞᱟᱹ ᱨᱮ ᱵᱚᱱᱫ ᱯᱮ, ᱱᱩᱠᱩ ᱟᱹᱫᱤᱵᱟᱹᱥᱤ ᱦᱚᱲ ᱪᱮᱫ ᱞᱮᱠᱟᱨᱮ ᱱᱮᱭᱟᱭ ᱠᱚ ᱧᱟᱢᱟ᱾ ᱛᱤᱥ ᱵᱚᱱ ᱵᱚᱱᱫ ᱟᱠᱟᱫ ᱰᱮᱴ ᱠᱟᱹᱴᱤᱡ ᱞᱟᱹᱭ ᱵᱤᱱ᱾ ᱫᱟᱨᱟᱭ ᱠᱟᱱ 18 ᱛᱟᱹᱨᱤᱠᱷ ᱜᱟᱯᱟ ᱥᱚᱱᱤᱵᱟᱨ ᱦᱤᱞᱳᱜ ᱞᱮ ᱛᱤᱱᱟᱹᱜ ᱠᱷᱚᱱ ᱛᱤᱱᱟᱹᱜ ᱵᱚᱱ ᱵᱚᱱᱫᱟ? 6ᱴᱟ, ᱥᱮᱛᱟᱜ 6 ᱴᱟᱲᱟᱝ ᱠᱷᱚᱱ ᱟᱹᱭᱩᱵ 6 ᱴᱟᱲᱟᱝ, 12 ᱜᱷᱚᱱᱴᱟ ᱵᱚᱱᱫ ᱦᱩᱭᱩᱜᱼᱟ᱾ ᱢᱚᱭᱩᱨᱵᱷᱚᱸᱡᱽ ᱥᱟᱨᱟ? ᱢᱚᱭᱩᱨᱵᱷᱚᱸᱡᱽ ᱥᱟᱨᱟ᱾ ᱢᱚᱭᱩᱨᱵᱷᱚᱸᱡᱽ ᱨᱮᱱ ᱢᱟᱹᱡᱷᱤ ᱠᱚ ᱪᱮᱫ ᱵᱤᱱ ᱢᱮᱛᱟ ᱠᱚᱣᱟ? ᱢᱟᱹᱡᱷᱤ ᱠᱚ, ᱢᱚᱬᱮ ᱦᱚᱲ ᱠᱚ, ᱢᱟᱹᱡᱷᱤ ᱯᱟᱨᱜᱟᱱᱟ ᱠᱚ ᱡᱷᱚᱛᱚ ᱦᱚᱲ ᱠᱚ ᱱᱚᱣᱟ ᱨᱮ, ᱱᱚᱣᱟ ᱡᱮᱦᱮᱛᱩ ᱟᱵᱚ ᱟᱹᱫᱤᱵᱟᱹᱥᱤ ᱠᱟᱛᱷᱟ ᱯᱟᱲᱟᱣ ᱟᱠᱟᱱᱟ, ᱱᱤᱛ ᱥᱟᱨᱟ ᱩᱲᱤᱥᱥᱟ ᱨᱮ ᱟᱹᱫᱤᱵᱟᱹᱥᱤ ᱟᱹᱰᱤᱜᱟᱱ ᱵᱤᱯᱚᱫ ᱨᱮ ᱢᱮᱱᱟᱜ ᱟᱠᱟᱫ ᱵᱚᱱᱟ᱾ ᱟᱯᱟᱱ ᱟᱹᱯᱤᱱ ᱵᱞᱚᱠ ᱨᱮ ᱡᱚᱛᱚ ᱜᱮᱠᱚ ᱡᱚᱛᱚ ᱜᱮᱠᱚ ᱠᱷᱚᱵᱚᱨ ᱠᱚ ᱧᱟᱢ ᱟᱠᱟᱫ ᱟᱨ ᱥᱚᱦᱚᱡᱳᱜᱽ ᱵᱚᱱᱟ ᱠᱚ᱾